ᱢᱟᱥᱟ ᱟᱨᱢᱤ ᱦᱚᱦᱚᱛᱮ ᱛᱮᱦᱮᱧ 12 ᱜᱷᱚᱱᱴᱤᱭᱟ ᱢᱚᱭᱩᱨᱵᱷᱚᱸᱡᱽ ᱵᱚᱱᱫ ᱰᱟᱠᱨᱟ ᱥᱚᱯᱷᱚᱲ ᱟᱠᱟᱱᱟ᱾ ମୟୂରଭଞ୍ଜ ବନ୍ଦ ସଫଳ କର। ଗିରଫ କର, ଗିରଫ କର। ᱠᱤᱪᱷᱤ ᱫᱤᱱ ᱞᱟᱦᱟᱨᱮ ᱨᱟᱥᱜᱳᱵᱤᱱᱫᱯᱩᱨ ᱵᱞᱚᱠ ᱨᱮᱱᱟᱝ ᱱᱚᱲᱜᱚᱡᱟ ᱴᱚᱴᱷᱟ ᱨᱤᱱ ᱵᱟᱨᱭᱟ ᱟᱹᱫᱤᱵᱟᱹᱥᱤ ᱠᱩᱲᱤ ᱧᱤᱫᱟᱹ ᱵᱮᱲᱟ ᱡᱟᱛᱨᱟ ᱧᱮᱞ ᱠᱷᱚᱱ ᱠᱤᱱ ᱨᱩᱣᱟᱹᱲ ᱠᱟᱱ ᱵᱮᱲᱟ ᱨᱮ ᱠᱤᱪᱷᱤ ᱦᱚᱲ ᱠᱚ ᱜᱚᱬᱚ ᱫᱩᱥᱠᱚᱨᱢ ᱞᱮᱫ ᱠᱤᱱ ᱛᱟᱦᱮᱸᱫ ᱠᱚ᱾ ᱟᱨ ᱡᱟᱦᱟᱸ ᱩᱱᱠᱩ ᱫᱩᱥᱠᱟᱹᱨᱤᱭᱟᱹ ᱠᱚ, ᱩᱱᱠᱩ ᱠᱚ ᱱᱤᱛ ᱫᱷᱟᱹᱨᱤᱡ ᱛᱮ ᱡᱚᱛᱚ ᱦᱚᱲ ᱵᱟᱝ ᱠᱚ ᱥᱟᱵ ᱦᱚᱪᱚ ᱟᱠᱟᱱᱟ᱾ ᱡᱟᱦᱟᱸᱭ ᱢᱩᱲ ᱫᱩᱥᱠᱟᱹᱨᱤᱭᱟᱹ, ᱩᱱᱤ ᱱᱤᱛ ᱫᱷᱟᱹᱨᱤᱡ ᱛᱮ ᱵᱟᱝ ᱠᱚ ᱥᱟᱵ ᱟᱠᱟᱫᱮᱭᱟ᱾ ᱩᱱᱤ ᱥᱟᱵ ᱠᱟᱛᱮᱫ ᱟᱹᱰᱤ ᱩᱥᱟᱹᱨᱟ ᱯᱷᱟᱥᱴ ᱴᱨᱟᱠ ᱠᱳᱨᱴ ᱨᱮ ᱚᱱᱟ ᱵᱤᱪᱟᱹᱨ ᱠᱟᱛᱮᱫ ᱩᱱᱠᱩ ᱫᱩᱥᱠᱟᱹᱨᱤᱭᱟᱹ ᱠᱚ ᱯᱷᱟᱹᱥᱤ ᱠᱷᱩᱱᱴᱟᱹ ᱨᱮᱠᱚ ᱡᱷᱩᱞᱟᱹᱣ ᱠᱚᱢᱟ ᱢᱮᱱᱛᱮ ᱢᱟᱥᱟ ᱟᱨᱢᱤ ᱯᱟᱥᱴᱟ ᱠᱷᱚᱱ ᱫᱟᱹᱵᱤ ᱠᱟᱛᱮ ᱛᱮᱦᱮᱧ ᱢᱚᱭᱩᱨᱵᱷᱚᱸᱡᱽ ᱵᱚᱱᱫ ᱦᱚᱦᱚ ᱞᱮᱱᱟ᱾ ᱱᱚᱣᱟ ᱢᱚᱭᱩᱨᱵᱷᱚᱸᱡᱽ ᱵᱚᱱᱫ ᱨᱮ ᱟᱭᱢᱟ ᱜᱟᱱ ᱴᱚᱴᱷᱟ ᱨᱮ ᱥᱚᱯᱷᱚᱲ ᱧᱮᱞ ᱧᱟᱢ ᱟᱠᱟᱱᱟ, ᱡᱟᱦᱟᱸ ᱨᱮ ᱪᱮ ᱥᱚᱨᱠᱟᱨᱤ ᱚᱯᱷᱤᱥ, ᱵᱮᱝᱠ, ᱫᱚᱠᱟᱱ ᱵᱟᱡᱟᱨ, ᱥᱠᱩᱞ, ᱠᱚᱞᱮᱡᱽ, ᱜᱟᱹᱰᱤ ᱜᱷᱚᱲᱟ ᱮᱢᱟᱱ ᱛᱮᱭᱟᱜ ᱡᱮᱛᱮᱭᱟᱜ ᱦᱤᱡᱩᱜ ᱥᱮᱱᱚᱜ ᱴᱷᱚᱯ ᱩᱛᱟᱹᱨ ᱟᱠᱟᱱᱟ, ᱱᱚᱝᱠᱟᱱ ᱪᱤᱛᱟᱹᱨ ᱦᱚᱸ ᱧᱮᱞ ᱧᱟᱢᱚᱜ ᱠᱟᱱᱟ᱾ ᱚᱱᱟ ᱥᱟᱶᱛᱮ ᱠᱤᱪᱷᱤ ᱡᱟᱭᱜᱟ ᱨᱮ ᱯᱩᱞᱤᱥ ᱩᱱᱠᱩ ᱡᱟᱦᱟᱸᱭ ᱯᱨᱚᱫᱚᱨᱥᱚᱱᱠᱟᱨᱤ ᱪᱮ ᱡᱟᱦᱟᱸᱭ ᱵᱚᱱᱫ ᱵᱟᱞᱟ ᱠᱚ, ᱩᱱᱠᱩ ᱠᱚ ᱰᱤᱴᱮᱱ ᱵᱟᱝᱢᱟᱭ ᱩᱴᱷᱟᱹᱣ ᱤᱫᱤ ᱟᱠᱟᱫ ᱠᱚᱣᱟ, ᱱᱚᱝᱠᱟᱱ ᱪᱤᱛᱟᱹᱨ ᱦᱚᱸ ᱧᱮᱞ ᱧᱟᱢᱚᱜ ᱠᱟᱱᱟ᱾ ᱛᱮᱦᱮᱧ ᱥᱮᱛᱟᱜ ᱵᱮᱲᱟ ᱠᱷᱚᱱ ᱱᱚᱣᱟ ᱢᱚᱭᱩᱨᱵᱷᱚᱸᱡᱽ ᱵᱚᱱᱫ ᱨᱮᱭᱟᱜ ᱯᱨᱚᱵᱷᱟᱵᱽ ᱧᱮᱞ ᱧᱟᱢ ᱞᱮᱱ ᱛᱟᱦᱮᱸᱫ᱾ ᱪᱚᱞᱚ ᱛᱚᱵᱮ ᱚᱱᱟ ᱨᱮᱭᱟᱜ ᱨᱮᱛᱮᱫ ᱜᱮᱵᱚ ᱧᱮᱞ ᱞᱮᱜᱮ᱾ ᱟᱹᱞᱤᱧ ᱜᱮ ᱫᱟᱥᱱᱟᱛᱷ ᱥᱚᱨᱮᱱ᱾ ᱡᱟᱦᱟᱸ ᱢᱟᱥᱟ ᱟᱨᱢᱤ ᱯᱟᱦᱴᱟ ᱥᱮᱫ ᱠᱷᱚᱱ ᱡᱟᱦᱟᱸ 12 ᱜᱷᱚᱱᱴᱤᱭᱟ ᱵᱚᱱᱫ ᱰᱟᱠᱨᱟ ᱛᱟᱦᱮᱸᱭᱟ, ᱚᱱᱟ ᱰᱟᱠᱨᱟ ᱨᱮ ᱟᱵᱚ ᱵᱟᱹᱨᱯᱟᱫᱟ, ᱩᱫᱽᱲᱟ, ᱵᱚᱦᱚᱲᱫᱟ ᱟᱨ ᱨᱟᱭᱨᱚᱝᱯᱩᱨ ᱜᱚᱴᱟ ᱜᱮ ᱯᱨᱚᱭᱟᱥ ᱪᱟᱹᱞᱩ ᱟᱠᱟᱱᱟ ᱟᱨ ᱡᱳᱨᱫᱟᱨ ᱪᱟᱹᱞᱩ ᱨᱮᱜᱮ ᱦᱮᱱᱟᱜᱼᱟ᱾ ᱤᱠᱷᱟᱹᱱ ᱟᱵᱚ ᱱᱚᱣᱟ ᱡᱟᱦᱟᱸ ᱵᱚᱱᱫ ᱰᱟᱠᱨᱟ ᱨᱮ ᱡᱟᱦᱟᱸ ᱛᱟᱦᱮᱸ ᱞᱮᱱᱟ ᱟᱵᱚ ᱨᱟᱭᱨᱚᱝᱯᱩᱨ ᱵᱚᱱᱫ ᱞᱟᱹᱜᱤᱫ, ᱱᱚᱰᱮ ᱟᱞᱮ ᱞᱮ ᱟᱬᱜᱚ ᱞᱮᱱᱟ ᱨᱟᱭᱨᱚᱝᱯᱩᱨ ᱵᱚᱱᱫ ᱵᱟᱠᱷᱨᱟ᱾ ᱛᱚ ᱱᱚᱣᱟ ᱱᱚᱰᱮ ᱨᱟᱭᱨᱚᱝᱯᱩᱨ ᱵᱟᱡᱟᱨ ᱨᱮ ᱟᱞᱮ ᱱᱟᱥᱮ ᱠᱚᱢ ᱫᱷᱟᱨᱟ ᱞᱮ ᱛᱟᱦᱮᱸᱭᱮᱱᱟ᱾ ᱚᱱᱟ ᱤᱫᱤ ᱠᱟᱛᱮᱫ ᱜᱮ ᱱᱟᱦᱟᱜ ᱟᱞᱮ ᱱᱤᱛᱚᱜ ᱛᱷᱟᱱᱟ ᱨᱮ ᱱᱟᱦᱟᱜ ᱠᱚ ᱟᱹᱜᱩ ᱟᱠᱟᱫ ᱵᱚᱱᱟ᱾ ᱟᱨ ᱠᱚ ᱫᱚᱦᱚ ᱟᱠᱟᱫ ᱵᱚᱱᱟ ᱱᱟᱦᱟᱜ ᱠᱤᱪᱷᱤ ᱵᱮᱲᱟ ᱜᱷᱟᱹᱲᱤᱠ ᱞᱟᱹᱜᱤᱫ᱾ ᱟᱨ ᱵᱟᱡᱟᱨ ᱨᱮ ᱡᱟᱦᱟᱸ ᱛᱤᱱᱟᱹᱜ ᱜᱮ ᱛᱟᱵᱚᱱ, ᱨᱟᱭᱨᱚᱝᱯᱩᱨ ᱵᱟᱡᱟᱨ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱛᱟᱦᱮᱸ ᱞᱮᱱᱟ, ᱱᱚᱝᱠᱟ ᱵᱩᱡᱷᱟᱹᱣ ᱮᱱᱟ ᱵᱟᱝ ᱫᱚ ᱨᱟᱭᱨᱚᱝᱯᱩᱨ ᱵᱟᱡᱟᱨ ᱪᱮᱛᱟᱱ ᱨᱮ ᱟᱵᱚ ᱟᱹᱫᱤᱵᱟᱹᱥᱤ ᱫᱚ ᱵᱟᱹᱪᱩᱜ ᱟᱠᱟᱫ ᱠᱚᱣᱟ, ᱮᱠᱷᱮᱱ ᱫᱤᱠᱩ ᱜᱮ ᱦᱮᱱᱟᱜ ᱟᱠᱟᱫ ᱠᱚᱣᱟ᱾ ᱚᱱᱟ ᱤᱫᱤ ᱠᱟᱛᱮᱫ ᱛᱮᱦᱮᱧ ᱟᱵᱚ ᱨᱟᱭᱨᱚᱝᱯᱩᱨ ᱵᱟᱡᱟᱨ ᱨᱮ ᱵᱚᱱᱫ ᱵᱟᱵᱚᱱ ᱥᱚᱯᱷᱚᱞ ᱦᱚᱪᱚ ᱫᱟᱲᱮᱭᱟᱫᱟ, ᱪᱮ ᱥᱟᱭ ᱥᱟᱭ ᱦᱚᱲ ᱵᱟᱵᱚᱱ ᱚᱰᱚᱠ ᱫᱟᱲᱮᱭᱟᱫᱟ᱾ ᱠᱤᱱᱛᱩ ᱧᱮᱞ ᱞᱮᱠᱷᱟᱱ ᱵᱚᱱ, ᱟᱵᱚ ᱵᱚᱦᱚᱲᱫᱟ ᱨᱮᱫᱚ ᱯᱩᱨᱟᱹ ᱚᱠᱷᱚ ᱪᱚᱠᱚ ᱴᱳᱴᱟᱞ ᱵᱚᱱᱫ ᱟᱠᱟᱱᱟ᱾ ᱟᱨ ᱩᱫᱽᱲᱟ ᱨᱮᱦᱚᱸ, ᱵᱟᱨᱤᱯᱟᱫᱟ ᱨᱮᱦᱚᱸ, ᱠᱚᱨᱚᱧᱡᱤᱭᱟ ᱥᱟᱭᱤᱰ ᱨᱮᱦᱚᱸ᱾ ᱠᱤᱱᱛᱩ ᱟᱵᱚ ᱨᱟᱭᱨᱚᱝᱯᱩᱨ ᱵᱟᱡᱟᱨ ᱨᱮ ᱪᱮᱫ ᱞᱟᱹᱜᱤᱫ ᱱᱩᱱᱟᱹᱜ ᱚᱵᱚᱦᱮᱲᱟ? ᱱᱚᱣᱟ ᱟᱹᱞᱤᱧ ᱟᱵᱚᱨᱮᱱ ᱟᱹᱫᱤᱵᱟᱹᱥᱤ ᱜᱟᱶᱛᱟ ᱠᱚᱞᱤᱧ ᱠᱩᱞᱤᱭᱮᱫ ᱵᱚᱱᱟ, ᱪᱮᱫ ᱞᱟᱹᱜᱤᱫ ᱟᱵᱚ ᱱᱩᱱᱟᱹᱜ ᱚᱵᱚᱦᱮᱲᱟ? ᱱᱚᱣᱟ ᱟᱵᱚᱣᱟᱜ ᱦᱚᱠ ᱞᱟᱹᱜᱤᱫ, ᱟᱵᱚᱨᱮᱱ ᱵᱟᱹᱦᱩ ᱵᱤᱴᱤ ᱟᱨ ᱵᱟᱝ ᱦᱚᱯᱚᱱ ᱮᱨᱟ ᱢᱤᱥᱨᱟ ᱡᱮᱛᱮ ᱜᱮ ᱫᱤᱱ ᱜᱮ ᱵᱟᱡᱟᱨ ᱟᱨ ᱵᱟᱝ ᱡᱟᱛᱨᱟ ᱯᱟᱛᱟ ᱦᱚᱨ ᱵᱤᱨ ᱜᱚᱴᱟ ᱠᱚ ᱫᱟᱬᱟᱱ ᱠᱟᱱᱟ᱾ ᱩᱱᱠᱩ ᱪᱮᱛᱟᱱ ᱨᱮ ᱡᱩᱫᱤ ᱟᱸᱪ ᱦᱤᱡᱩᱜᱼᱟ ᱟᱨ ᱵᱟᱝ ᱚᱱᱱᱟᱭ ᱚᱛᱛᱟᱪᱟᱨ ᱦᱩᱭᱩᱜᱼᱟ, ᱮᱱᱛᱮ ᱨᱮᱦᱚᱸ ᱟᱵᱚ ᱪᱮᱫ ᱨᱟᱭᱨᱚᱝᱯᱩᱨ ᱵᱟᱡᱟᱨ ᱨᱮ ᱛᱷᱤᱨ ᱜᱮᱵᱚᱱ ᱛᱟᱦᱮᱱᱟ? ᱪᱮ ᱚᱱᱟ ᱜᱷᱟᱹᱴᱤ ᱞᱟᱛᱟᱨ ᱨᱮ ᱦᱩᱭᱮᱱ ᱠᱷᱟᱹᱛᱤᱨ ᱟᱵᱚ ᱛᱮᱦᱮᱧ ᱛᱷᱤᱨ ᱨᱮ ᱦᱮᱱᱟᱜ ᱵᱚᱱᱟ ᱱᱚᱰᱮ? ᱱᱚᱜᱼᱚᱭ ᱱᱚᱣᱟ ᱠᱟᱹᱡ ᱱᱟᱥᱮ ᱵᱚᱱ ᱵᱩᱡᱷᱟᱹᱣ ᱢᱟ ᱡᱮ ᱱᱚᱰᱮ ᱟᱵᱚ ᱵᱚᱱᱫ ᱵᱚᱱ ᱰᱟᱠᱨᱟ ᱟᱠᱟᱫ, ᱢᱤᱫ ᱦᱚᱲ ᱥᱩᱢᱩᱝ ᱪᱮ ᱤᱧ ᱥᱩᱢᱩᱝ ᱪᱮ ᱠᱟᱨᱤᱭᱟ ᱥᱩᱢᱩᱝ ᱪᱮ ᱟᱵᱚ ᱠᱟᱹᱱᱦᱩ ᱜᱚᱢᱠᱮ ᱛᱤᱠᱤᱱ ᱪᱮ ᱯᱚᱯᱩ ᱵᱟᱹᱵᱩ ᱛᱤᱠᱤᱱ ᱥᱩᱢᱩᱝ ᱛᱮ ᱵᱚᱱᱫ ᱦᱩᱭ ᱫᱟᱲᱮᱭᱟᱜᱼᱟ? ᱱᱚᱣᱟ ᱢᱟ ᱥᱳᱥᱟᱞ ᱢᱤᱰᱤᱭᱟ ᱢᱟᱫᱽᱫᱷᱚᱢ ᱛᱮᱦᱚᱸ ᱵᱟᱲᱟᱭ ᱦᱚᱪᱚ ᱦᱩᱭ ᱞᱮᱱ ᱜᱮᱭᱟ ᱡᱮ ᱡᱟᱦᱟᱸᱭ ᱡᱟᱦᱟᱸ ᱜᱟᱶᱛᱟ ᱨᱮᱜᱮ ᱛᱟᱦᱮᱸᱭᱮᱱᱟᱭ, ᱡᱟᱦᱟᱸᱭ ᱡᱟᱦᱟᱸ ᱯᱟᱨᱴᱤ ᱨᱮᱜᱮ ᱦᱮᱱᱟᱭ, ᱛᱚ ᱱᱚᱣᱟ ᱵᱚᱱᱫ ᱨᱮ ᱥᱚᱦᱚᱡᱳᱜᱽ ᱮᱢ ᱢᱟ᱾ ᱥᱟᱱᱟᱢ ᱯᱟᱹᱴᱷᱩᱣᱟᱹ ᱜᱤᱫᱽᱨᱟᱹ ᱦᱚᱸᱯᱮ ᱦᱮᱡ ᱫᱟᱲᱮᱭᱟᱜᱼᱟ᱾ ᱠᱤᱱᱛᱩ ᱛᱮᱦᱮᱧ ᱡᱩᱫᱤ ᱟᱵᱚ ᱱᱚᱝᱠᱟ ᱜᱚᱬᱚ ᱫᱩᱥᱠᱚᱨᱢᱚ ᱵᱚᱱᱟ ᱠᱚ, ᱮᱱᱛᱮ ᱨᱮᱦᱚᱸ ᱟᱵᱚ ᱡᱩᱫᱤ ᱛᱷᱤᱨ ᱨᱮᱜᱮ ᱵᱚᱱ ᱛᱟᱦᱮᱱᱟ, ᱮᱱᱠᱷᱟᱱ ᱟᱵᱚ ᱠᱷᱟᱹᱞᱤ ᱮᱱᱮᱡ ᱥᱮᱨᱮᱧ ᱡᱚᱦᱚᱜ ᱜᱮ ᱨᱟᱭᱨᱚᱝᱯᱩᱨ ᱵᱟᱡᱟᱨ ᱨᱮ ᱠᱷᱟᱹᱞᱤ ᱰᱩᱵᱷᱤ ᱦᱤᱞᱟᱹᱣ ᱜᱮᱵᱚᱱ ᱜᱟᱱᱚᱜᱼᱟ, ᱯᱩᱨᱟᱹ ᱯᱷᱟᱴᱟᱝ ᱯᱷᱤᱴᱤᱝ ᱠᱟᱛᱮ ᱥᱴᱟᱭᱤᱞ ᱢᱟᱨᱟᱣ ᱵᱚᱱ ᱦᱤᱡᱩᱜᱼᱟ᱾ ᱱᱤᱭᱟᱹ ᱜᱮ ᱡᱩᱫᱤ ᱛᱟᱵᱚᱱ ᱠᱟᱹᱢᱤ ᱦᱮᱱᱟᱜᱼᱟ, ᱮᱱᱠᱷᱟᱱ ᱫᱚ ᱱᱚᱣᱟ ᱟᱹᱫᱤᱵᱟᱹᱥᱤ ᱥᱚᱝᱜᱚᱴᱷᱚᱱ ᱡᱟᱦᱟᱸ ᱦᱮᱱᱟᱜ ᱟᱠᱟᱫᱼᱟ, ᱱᱚᱣᱟ ᱫᱚᱵᱚᱱ ᱵᱚᱱᱫ ᱢᱟ᱾ ᱥᱤᱫᱷᱟᱹ ᱟᱵᱚ ᱫᱚ ᱮᱱᱮᱡ ᱥᱮᱨᱮᱧ ᱥᱚᱝᱜᱚᱴᱷᱚᱱ, ᱠᱮᱵᱚᱞ ᱱᱩᱠᱩ ᱥᱚᱝᱜᱚᱴᱷᱚᱱ ᱫᱚ ᱛᱟᱵᱚᱱ ᱮᱱᱮᱡ ᱥᱮᱨᱮᱧ ᱜᱮᱠᱚ ᱠᱟᱹᱢᱤᱭᱟ, ᱟᱨ ᱚᱱᱟ ᱪᱷᱟᱰᱟ ᱫᱚ ᱟᱵᱚᱣᱟᱜ ᱦᱚᱠ ᱚᱫᱷᱤᱠᱟᱨ ᱞᱟᱹᱜᱤᱫ ᱫᱚ ᱵᱟᱠᱚ ᱨᱚᱲᱟ᱾ ᱟᱵᱚ ᱜᱚᱬᱚ ᱫᱩᱥᱠᱚᱨᱢᱚ ᱠᱮᱫ ᱵᱚᱱ ᱠᱚ, ᱟᱨ ᱠᱤᱪᱷᱩ ᱫᱤᱱ ᱠᱷᱟᱱ ᱠᱚᱲᱟ ᱦᱚᱸᱠᱚ ᱫᱩᱥᱠᱚᱨᱢᱚ ᱵᱚᱱᱟ ᱚᱲᱟᱜ ᱵᱚᱞᱚ ᱟᱛᱮᱫ᱾ ᱱᱚᱣᱟ ᱟᱨ ᱧᱮᱞ ᱨᱮᱱᱟᱜ ᱵᱟᱹᱠᱤ ᱵᱟᱹᱪᱩᱜᱼᱟ᱾ ᱱᱚᱜᱼᱚᱭ ᱱᱚᱰᱮ ᱛᱮᱦᱮᱧᱟᱜ ᱵᱚᱱᱫ ᱠᱷᱚᱱ ᱜᱮ ᱟᱹᱞᱤᱧ ᱞᱤᱧ ᱵᱩᱡᱷᱟᱹᱣ ᱧᱟᱢ ᱠᱮᱜᱼᱟ᱾ ᱚᱸᱰᱮ ᱟᱞᱮ 10 ᱡᱚᱱ ᱞᱮ ᱛᱟᱦᱮᱸᱭᱟ, 10 ᱡᱚᱱ ᱵᱚᱱᱫ ᱨᱮᱞᱮ ᱛᱟᱦᱮᱸ ᱞᱮᱱᱟ, ᱠᱤᱱᱛᱩ ᱟᱨ ᱵᱟᱫ ᱵᱟᱹᱠᱤ ᱟᱹᱫᱤᱵᱟᱹᱥᱤ ᱦᱚᱸᱠᱚ ᱛᱟᱦᱮᱸ ᱞᱮᱱ ᱜᱮᱭᱟ, ᱠᱤᱱᱛᱩ ᱩᱱᱠᱩ ᱥᱟᱭᱤᱰ ᱠᱷᱚᱱ ᱚᱰᱟᱨ ᱜᱮᱠᱚ ᱮᱢᱚᱜ ᱠᱟᱱᱟ, ᱦᱟᱱᱠᱟᱭ ᱯᱮ, ᱱᱚᱝᱠᱟᱭ ᱯᱮ, ᱠᱤᱱᱛᱩ ᱟᱠᱚ ᱥᱟᱢᱱᱟ ᱛᱮᱫᱚ ᱵᱟᱠᱚ ᱦᱤᱡᱩᱜ ᱠᱟᱱᱟ᱾ ᱟᱨ ᱚᱱᱟ ᱥᱟᱶᱛᱮ ᱡᱩᱫᱤ ᱨᱟᱭᱨᱚᱝᱯᱩᱨ ᱵᱚᱱ ᱧᱮᱞᱟ, ᱮᱠᱷᱮᱱ ᱪᱟᱹᱠᱨᱤ ᱡᱤᱵᱤ ᱦᱚᱸ ᱦᱮᱱᱟᱜ ᱟᱠᱟᱫ ᱠᱚᱣᱟ, ᱵᱟᱝ ᱪᱟᱹᱠᱨᱤ ᱡᱤᱵᱤ ᱠᱚᱦᱚᱸ ᱦᱮᱱᱟᱜ ᱟᱠᱟᱫ ᱠᱚᱣᱟ᱾ ᱡᱮᱛᱮ ᱜᱮ ᱵᱟᱡᱟᱨ ᱨᱮ ᱯᱩᱨᱟᱹ ᱯᱷᱤᱴᱤᱝ ᱯᱷᱟᱴᱟᱝ ᱠᱟᱛᱮ ᱠᱚ ᱚᱰᱚᱠᱚᱜᱼᱟ᱾ ᱟᱨ ᱡᱟᱛᱨᱟ ᱯᱟᱛᱟ ᱠᱚᱨᱮ ᱦᱚᱸ ᱚᱱᱠᱟ ᱠᱚ ᱚᱰᱚᱠᱚᱜ ᱜᱮᱭᱟ᱾ ᱡᱚᱛᱚ ᱠᱚᱪᱨᱤ ᱯᱚᱲᱤᱭᱟ ᱨᱮ ᱦᱩᱭᱮᱱ ᱠᱤ ᱵᱞᱚᱠ ᱯᱚᱲᱤᱭᱟ ᱨᱮ ᱦᱩᱭᱮᱱ, ᱮᱱᱮᱡ ᱥᱮᱨᱮᱧ ᱦᱩᱭᱮᱱ ᱠᱷᱟᱱ ᱫᱚ ᱵᱚᱦᱩᱛ ᱜᱮᱠᱚ ᱚᱰᱚᱠᱚᱜᱼᱟ ᱛᱟᱵᱚᱱ᱾ ᱠᱤᱱᱛᱩ ᱱᱚᱜᱼᱚᱭ ᱱᱚᱝᱠᱟ ᱟᱵᱚ ᱡᱮᱛᱮ ᱵᱮᱲᱮ ᱜᱚᱬᱚ ᱫᱩᱥᱠᱚᱨᱢᱚ ᱤᱫᱤ ᱠᱟᱛᱮ ᱯᱨᱚᱛᱤᱵᱟᱫ ᱦᱩᱭᱩᱜ ᱠᱟᱱᱟ, ᱡᱮᱛᱮ ᱥᱚᱝᱜᱚᱴᱷᱚᱱ ᱫᱮᱞᱟ ᱟᱠᱟᱱᱟ ᱠᱚ, ᱮᱱᱛᱮ ᱨᱮᱦᱚᱸ ᱡᱩᱫᱤ ᱟᱵᱚ ᱱᱚᱝᱠᱟᱱᱟᱜ ᱵᱟᱵᱚᱱ ᱯᱨᱚᱛᱤᱵᱟᱫᱮᱜᱼᱟ, ᱡᱮ ᱟᱵᱚ ᱫᱚ ᱱᱟᱦᱟᱜ ᱵᱚᱱ ᱨᱟᱹᱥᱠᱟᱹᱜ ᱠᱟᱱᱟ ᱡᱮ ᱜᱷᱟᱹᱴᱤ ᱞᱟᱛᱟᱨ ᱨᱮᱱ ᱛᱮᱦᱮᱧ ᱫᱩᱥᱠᱚᱨᱢᱚ ᱦᱩᱭ ᱟᱠᱟᱱᱟ, ᱦᱚᱸ ᱟᱠᱚ ᱜᱮᱥᱮ, ᱚᱱᱮ ᱚᱱᱠᱟ ᱵᱚᱱ ᱵᱩᱡᱷᱟᱹᱣᱮᱜᱼᱟ᱾ ᱛᱚ ᱚᱱᱟ ᱡᱤᱱᱤᱥ ᱫᱚ ᱟᱞᱚ ᱵᱩᱡᱷᱟᱹᱣ ᱢᱟ᱾ ᱡᱮᱛᱮ ᱦᱚᱲ ᱜᱮ ᱡᱟᱦᱟᱸ ᱛᱤᱱ ᱨᱮᱜᱮ ᱟᱵᱚᱣᱟᱜ ᱦᱚᱠ ᱞᱟᱹᱜᱤᱫ ᱡᱮᱛᱮ ᱵᱮᱲᱮ ᱟᱵᱚᱨᱮᱱ ᱵᱟᱹᱦᱩ ᱵᱤᱴᱤ ᱞᱟᱹᱜᱤᱫ ᱟᱨ ᱵᱟᱝ ᱮᱨᱟ ᱦᱚᱯᱚᱱ ᱞᱟᱹᱜᱤᱫ ᱠᱟᱛᱷᱟ ᱨᱟᱠᱟᱵᱼᱟ, ᱩᱱ ᱡᱚᱦᱚᱜ ᱫᱚ ᱡᱮᱛᱮ ᱦᱚᱲ ᱜᱮ ᱚᱰᱚᱠᱚᱜ ᱛᱮ ᱦᱩᱭ ᱟᱵᱚᱱᱟ᱾ ᱡᱮ ᱤᱧᱟᱹᱜ ᱚᱲᱟᱜ ᱨᱮᱱᱟᱜ ᱥᱩᱢᱩᱝ ᱪᱮ ᱤᱧᱟᱹᱜ ᱥᱩᱢᱩᱝ ᱠᱟᱛᱷᱟ ᱫᱚ ᱵᱟᱝ ᱠᱟᱱᱟ᱾ ᱛᱮᱦᱮᱧ ᱟᱞᱮ ᱱᱚᱰᱮ ᱞᱮ ᱟᱠᱚᱴ ᱨᱮ ᱦᱮᱱᱟᱜ ᱟᱠᱟᱫ ᱞᱮᱭᱟ ᱛᱷᱟᱱᱟ ᱨᱮ, ᱡᱮ ᱟᱞᱮᱭᱟᱜ ᱚᱲᱟᱜ ᱨᱮᱱᱟᱜ ᱞᱟᱹᱜᱤᱫ ᱫᱚ ᱵᱟᱹᱱᱩᱜ ᱟᱠᱟᱫ ᱞᱮᱭᱟ᱾ ᱟᱵᱚ ᱨᱤᱱ ᱵᱟᱹᱦᱩ ᱵᱤᱴᱤ ᱟᱨ ᱵᱟᱝ ᱮᱨᱟ ᱦᱚᱯᱚᱱ ᱡᱟᱦᱟᱸ ᱦᱮᱱᱟᱜ ᱟᱠᱟᱫ ᱠᱚᱣᱟ, ᱩᱱᱠᱩ ᱱᱮᱠᱥᱴ ᱟᱜᱟᱢᱤ ᱵᱷᱚᱵᱤᱥᱥᱚᱛ ᱟᱵᱚ ᱪᱮᱛᱟᱱ ᱨᱮ ᱢᱮᱫ ᱟᱞᱚ ᱠᱚ ᱱᱚᱡᱚᱨ ᱫᱟᱲᱮᱭᱟᱠᱚ ᱢᱟ᱾ ᱚᱱᱟ ᱯᱨᱚᱛᱤᱵᱟᱫ ᱟᱥᱟ ᱛᱮᱜᱮ ᱡᱮᱛᱮ ᱦᱚᱲ ᱥᱳᱥᱟᱞ ᱢᱤᱰᱤᱭᱟ ᱢᱟᱫᱽᱫᱷᱚᱢ ᱛᱮᱦᱚᱸ ᱦᱚᱞᱟ ᱠᱷᱚᱱ, ᱢᱟᱦᱫᱮᱨ ᱠᱷᱚᱱ, ᱢᱟᱲᱟᱝ ᱠᱷᱚᱱ ᱦᱚᱸ ᱥᱩᱪᱚᱱᱟ ᱮᱢ ᱤᱫᱤ ᱟᱠᱟᱱᱟ᱾ ᱮᱱᱛᱮ ᱨᱮᱦᱚᱸ ᱟᱵᱚ ᱵᱟᱵᱚᱱ ᱮᱵᱷᱮᱱᱚᱜ ᱠᱟᱱᱟ᱾ ᱠᱷᱟᱹᱞᱤ ᱟᱵᱚ ᱫᱚ ᱮᱱᱮᱡ ᱥᱮᱨᱮᱧ ᱡᱚᱦᱚᱜ ᱥᱴᱟᱭᱤᱞ ᱥᱴᱟᱭᱤᱞ ᱫᱷᱟᱨᱟ ᱦᱟᱜ ᱥᱟᱹᱲᱤ ᱵᱚᱱ ᱦᱚᱨᱚᱜᱟ, ᱚᱠᱚᱭ ᱥᱴᱟᱭᱤᱞ ᱫᱷᱟᱨᱟ ᱠᱟᱪᱟ ᱦᱚᱨᱚᱜ ᱧᱚᱜ ᱠᱟᱛᱮ ᱠᱩᱲᱤ ᱥᱟᱞᱟᱜ ᱵᱚᱱ ᱞᱩᱦᱩᱠᱟ, ᱤᱧ ᱱᱟᱹᱭ ᱠᱩᱲᱤ ᱥᱟᱞᱟᱜ ᱤᱧ ᱮᱱᱮᱡᱼᱟ, ᱤᱧ ᱱᱟᱹᱭ ᱠᱩᱲᱤ ᱥᱟᱞᱟᱜ ᱤᱧ ᱨᱟᱹᱥᱠᱟᱹ ᱧᱚᱜᱟ᱾ ᱤᱱᱟᱹᱜᱮ ᱛᱟᱵᱚᱱ ᱡᱩᱫᱤ ᱩᱫᱽᱫᱮᱥᱥᱚ ᱛᱟᱦᱮᱱ ᱠᱟᱱᱟ ᱥᱚᱝᱜᱚᱴᱷᱚᱱ ᱨᱮᱱᱟᱜ, ᱮᱱᱠᱷᱟᱱ ᱫᱚ ᱚᱱᱟ ᱫᱚ ᱠᱷᱟᱹᱞᱤ ᱮᱱᱮᱡ ᱥᱮᱨᱮᱧ ᱨᱮᱜᱮ ᱞᱟᱜᱟᱣ ᱢᱟ᱾ ᱱᱚᱣᱟ ᱫᱚ ᱦᱚᱠ ᱚᱫᱷᱤᱠᱟᱨ ᱞᱟᱹᱜᱤᱫ ᱫᱚ ᱞᱟᱹᱲᱦᱟᱹᱭ ᱫᱚ ᱵᱟᱝ ᱦᱩᱭᱩᱜᱼᱟ᱾ ᱠᱷᱟᱹᱞᱤ ᱮᱱᱮᱡ ᱥᱮᱨᱮᱧ ᱞᱟᱹᱜᱤᱫ ᱜᱮ ᱟᱞᱮ ᱫᱚ ᱦᱮᱱᱟᱜ ᱟᱠᱟᱫ ᱞᱮᱭᱟ᱾ ᱚᱱᱟ ᱯᱨᱮᱥ ᱠᱚᱱᱯᱷᱟᱨᱮᱱᱥ ᱠᱟᱛᱮ ᱞᱟᱹᱭ ᱠᱟᱜ ᱢᱟ, ᱮᱱᱠᱷᱟᱱ ᱟᱨ ᱟᱜᱟᱢᱤ ᱵᱷᱚᱵᱤᱥᱥᱚᱛ ᱚᱠᱚᱭ ᱥᱚᱝᱜᱚᱴᱷᱚᱱ ᱦᱚᱸ ᱡᱮᱛᱮ ᱵᱮᱲᱮ ᱟᱵᱚᱣᱟᱜ ᱦᱚᱠ ᱞᱟᱹᱜᱤᱫ ᱞᱟᱹᱲᱦᱟᱹᱭᱚᱜᱼᱟ, ᱮᱱᱠᱷᱟᱱ ᱟᱯᱮ ᱚᱠᱚᱭ ᱦᱚᱸ ᱵᱟᱠᱚ ᱦᱚᱦᱚ ᱟᱯᱮᱭᱟ᱾ ᱱᱤᱱᱟᱹᱜ ᱜᱮ ᱢᱮᱱ ᱠᱟᱛᱮ ᱟᱹᱞᱤᱧ ᱯᱟᱦᱴᱟ ᱥᱮᱫ ᱠᱷᱚᱱ ᱠᱟᱛᱷᱟ ᱞᱤᱧ ᱫᱚᱦᱚ ᱠᱮᱜᱼᱟ᱾ ᱡᱚᱦᱟᱨ᱾ ᱞᱟᱥᱴ ᱢᱤᱱᱤᱴ ᱨᱮ ᱡᱩᱫᱤ ᱯᱷᱳᱴᱳ᱾